ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧ ᱫᱩᱧ ᱯᱟᱲᱦᱟᱣ ᱟᱸᱡᱚᱢ ᱟᱵᱚᱱᱟ ᱢᱟᱨᱮ ᱦᱚᱲ ᱠᱟᱹᱦᱱᱤ᱾ ᱛᱩᱢᱟᱹᱞ ᱟᱠᱟᱫᱟᱭ ᱰᱚᱠᱴᱚᱨ ᱫᱷᱤᱨᱮᱱᱫᱨᱚᱱᱟᱛᱷ ᱵᱟᱥᱠᱮ᱾ ᱛᱮᱦᱮᱧᱟᱜ ᱠᱟᱹᱦᱱᱤ ᱵᱤᱧ ᱟᱨ ᱪᱮᱢᱮᱧᱟᱜ ᱠᱟᱹᱦᱱᱤ᱾ ᱢᱟ ᱮᱱᱠᱷᱟᱱ ᱢᱩᱪᱟᱹᱫ ᱫᱷᱟᱹᱵᱤᱡ ᱢᱤᱫ ᱢᱚᱱᱮᱛᱮ ᱟᱸᱡᱚᱢ ᱛᱟᱵᱚᱱ ᱯᱮ᱾ ᱟᱹᱰᱤ ᱥᱮᱫᱟᱭ ᱨᱮᱱᱟᱜ ᱠᱟᱛᱷᱟ ᱠᱟᱱᱟ᱾ ᱩᱱᱫᱚ ᱵᱤᱧ ᱟᱨ ᱪᱮᱢᱮᱧ ᱠᱤᱱ ᱛᱟᱦᱮᱸ ᱠᱟᱱᱟ ᱯᱷᱩᱞᱤᱭᱟ᱾ ᱟᱹᱰᱤ ᱡᱳᱨ ᱵᱷᱟᱵᱽ ᱛᱟᱦᱮᱸ ᱠᱟᱱ ᱛᱟᱹᱠᱤᱱᱟ᱾ ᱵᱟᱱᱟ ᱦᱚᱲ ᱜᱮ ᱢᱤᱫ ᱛᱮᱠᱤᱱ ᱥᱮᱸᱫᱽᱨᱟᱭᱟ, ᱢᱤᱫ ᱛᱮᱠᱤᱱ ᱡᱚᱢᱟ, ᱢᱤᱫ ᱛᱮᱠᱤᱱ ᱟᱹᱪᱩᱨ ᱵᱟᱲᱟᱭᱟ ᱟᱨ ᱠᱤᱱ ᱡᱟᱹᱯᱤᱫᱟ᱾ ᱵᱟᱱᱟ ᱦᱚᱲ ᱜᱮ ᱡᱟᱦᱟᱸ ᱠᱤᱱ ᱥᱮᱸᱫᱽᱨᱟᱭᱟ, ᱚᱱᱟ ᱜᱮ ᱥᱚᱢᱟᱱ ᱥᱚᱢᱟᱱ ᱦᱟᱹᱴᱤᱧ ᱠᱟᱛᱮ ᱠᱤᱱ ᱡᱚᱢᱟ᱾ ᱡᱟᱦᱟᱸᱭᱟᱜ ᱠᱟᱹᱴᱤᱡ ᱪᱩᱞᱩᱝ ᱦᱟᱹᱴᱤᱧ ᱨᱮ ᱠᱚᱢ ᱵᱤᱥᱤ ᱞᱮᱱᱠᱷᱟᱱ ᱟᱨᱦᱚᱸ ᱠᱤᱱ ᱦᱟᱹᱴᱤᱧ ᱨᱩᱣᱟᱹᱲᱟ᱾ ᱟᱫᱚ ᱱᱚᱝᱠᱟᱱ ᱢᱤᱫ ᱵᱟᱨ ᱡᱚᱢᱟᱜ ᱠᱚ ᱢᱮᱱᱟᱜᱼᱟ, ᱚᱠᱟ ᱫᱚ ᱵᱤᱧ ᱜᱮᱭ ᱡᱚᱢᱟ, ᱪᱮᱢᱮᱧ ᱫᱚ ᱵᱟᱭ ᱡᱚᱢᱟ᱾ ᱟᱨᱦᱚᱸ ᱱᱚᱝᱠᱟᱱ ᱡᱚᱢᱟᱜ ᱠᱚ ᱢᱮᱱᱟᱜᱼᱟ, ᱚᱠᱟ ᱫᱚ ᱪᱮᱢᱮᱧ ᱜᱮᱭ ᱡᱚᱢᱟᱭ, ᱢᱮᱱᱠᱷᱟᱱ ᱵᱤᱧ ᱫᱚ ᱵᱟᱭ ᱡᱚᱢᱟ᱾ ᱚᱱᱟ ᱦᱚᱛᱮᱡ ᱛᱮ ᱚᱱᱠᱟᱱᱟᱜ ᱡᱚᱢᱟᱜ ᱠᱚᱫᱚ ᱚᱠᱚᱭ ᱦᱚᱸ ᱵᱟᱝ ᱠᱤᱱ ᱥᱮᱸᱫᱽᱨᱟᱭᱟ ᱟᱨ ᱡᱚᱢ ᱦᱚᱸ ᱵᱟᱝ ᱠᱤᱱ ᱡᱚᱢ ᱛᱟᱦᱮᱸᱫ᱾ ᱛᱚᱵᱮ ᱵᱤᱧ ᱫᱚ ᱪᱮᱢᱮᱧ ᱠᱷᱚᱱ ᱵᱤᱥᱤᱭ ᱡᱚᱢᱟᱭ᱾ ᱟᱫᱚ ᱪᱮᱢᱮᱧ ᱫᱚᱭ ᱪᱤᱠᱟᱹᱭᱟ, ᱡᱟᱦᱟᱸ ᱦᱟᱹᱴᱤᱧ ᱨᱮ ᱦᱩᱭᱩᱜ ᱛᱟᱹᱠᱤᱱ ᱵᱟᱭ ᱡᱚᱢ ᱪᱟᱵᱟ ᱫᱟᱲᱮᱭᱟᱜ ᱠᱷᱟᱱᱮ ᱜᱤᱰᱤ ᱠᱟᱜ ᱜᱮ᱾ ᱚᱱᱟ ᱠᱚ ᱧᱮᱞ ᱠᱟᱛᱮ ᱵᱤᱧ ᱫᱚ ᱪᱮᱫ ᱦᱚᱸ ᱵᱟᱭ ᱡᱚᱢ ᱞᱟᱹᱜᱤᱫᱚᱜᱼᱟ᱾ ᱪᱮᱢᱮᱧ ᱫᱚ ᱟᱹᱰᱤ ᱡᱳᱨᱮ ᱵᱩᱡᱷᱟᱹᱣ ᱨᱮᱱᱟᱜ ᱮ ᱞᱮᱜᱟᱭᱟ, ᱢᱮᱱᱠᱷᱟᱱ ᱵᱤᱧ ᱫᱚ ᱵᱟᱭ ᱵᱩᱡᱷᱟᱹᱜᱼᱟ᱾ ᱚᱱᱟᱛᱮ ᱪᱮᱢᱮᱧ ᱫᱚ ᱫᱚᱢ ᱞᱟᱜᱟᱢ ᱛᱮ ᱵᱟᱹᱲᱛᱤ ᱡᱚᱢᱟᱜ ᱮ ᱜᱤᱰᱤ ᱠᱟᱜᱼᱟ᱾ ᱟᱫᱚ ᱩᱱᱠᱤᱱᱟᱜ ᱢᱤᱫ ᱨᱚᱠᱚᱢ ᱥᱩᱠ ᱛᱮᱜᱮ ᱫᱤᱱ ᱪᱟᱞᱟᱜ ᱠᱟᱱ ᱛᱟᱦᱮᱸᱫ᱾ ᱢᱤᱫ ᱫᱤᱱ ᱫᱚ ᱪᱮᱢᱮᱧᱤᱡ ᱢᱤᱫᱴᱟᱝ ᱜᱤᱫᱽᱨᱟᱹᱭ ᱦᱩᱭᱱᱟ᱾ ᱵᱤᱧ ᱫᱚ ᱟᱫᱚ ᱪᱮᱢᱮᱧᱤᱡ ᱜᱤᱫᱽᱨᱟᱹᱭ ᱦᱚᱨᱦᱚᱭᱮ ᱛᱟᱦᱮᱸᱫ᱾ ᱢᱤᱫ ᱫᱤᱱ ᱪᱮᱢᱮᱧ ᱫᱚ ᱛᱩᱯᱩᱱᱮ ᱥᱮᱱ ᱟᱠᱟᱱ ᱟᱨ ᱵᱤᱧ ᱫᱚ ᱪᱮᱢᱮᱧ ᱜᱤᱫᱽᱨᱟᱹᱭ ᱦᱚᱨᱦᱚᱭᱮ ᱠᱟᱱ ᱛᱟᱦᱮᱸᱫ᱾ ᱩᱱ ᱥᱚᱢᱚᱭ ᱚᱱᱟ ᱵᱤᱨ ᱨᱮ ᱢᱤᱫᱴᱮᱱ ᱨᱮᱸᱜᱮᱡ ᱛᱳᱭᱳᱭ ᱦᱚᱸᱭ ᱛᱟᱦᱮᱸ ᱠᱟᱱᱟ᱾ ᱩᱱᱤ ᱫᱚ ᱵᱤᱧ ᱟᱨ ᱪᱮᱢᱮᱧᱟᱜ ᱯᱷᱩᱞᱤᱭᱟ ᱵᱟᱭ ᱥᱟᱦᱟᱣ ᱫᱟᱲᱮᱭᱟᱜ ᱠᱟᱱ ᱛᱟᱦᱮᱸᱫ᱾ ᱫᱤᱱᱟᱹᱢ ᱜᱮ ᱢᱚᱛᱞᱚᱵᱟᱭ, ᱪᱤᱠᱟᱹᱛᱮ ᱩᱱᱠᱤᱱᱤᱧ ᱠᱷᱟᱹᱯᱟᱹᱨᱤ ᱦᱚᱪᱚ ᱠᱤᱱᱟ᱾ ᱟᱫᱚ ᱮᱱ ᱦᱤᱞᱳᱜ ᱩᱱᱤ ᱵᱤᱧ ᱪᱮᱢᱮᱧᱤᱡ ᱜᱤᱫᱽᱨᱟᱹ ᱦᱚᱨᱦᱚᱭᱮ ᱧᱮᱞ ᱠᱟᱛᱮ ᱛᱳᱭᱳ ᱫᱚ ᱢᱤᱫᱴᱟᱝ ᱯᱷᱩᱱᱫᱤᱭ ᱟᱸᱴᱟᱣ ᱠᱮᱫᱟ᱾ ᱩᱱᱤ ᱵᱤᱧ ᱴᱷᱮᱱ ᱪᱟᱞᱟᱣ ᱠᱟᱛᱮ ᱜᱤᱫᱽᱨᱟᱹ ᱥᱮᱫ ᱠᱚᱭᱚᱜ ᱠᱟᱛᱮ ᱢᱮᱱ ᱠᱮᱫᱟᱭ, "ᱦᱮᱸ ᱪᱟᱸᱫᱚ ᱵᱚᱸᱜᱟ, ᱜᱚᱲᱚᱢ ᱠᱚᱲᱟᱭ ᱨᱩᱣᱟᱹᱜ ᱠᱟᱱᱟ ᱟᱨ ᱟᱢ ᱫᱚᱢ ᱛᱷᱤᱨ ᱛᱷᱟᱨ ᱟᱠᱟᱱᱟ᱾ ᱫᱤᱱᱤ ᱜᱚᱲᱚᱢ ᱠᱚᱲᱟ ᱫᱚ ᱵᱟᱱᱟ ᱰᱟᱠᱛᱟᱨ ᱴᱷᱮᱱᱤᱧ ᱤᱫᱤᱭᱮᱭᱟ᱾" ᱵᱤᱧ ᱫᱚ ᱥᱚᱡᱷᱮ ᱦᱚᱲᱮ ᱛᱟᱦᱮᱸ ᱠᱟᱱᱟ᱾ ᱛᱳᱭᱳᱣᱟᱜ ᱢᱟᱨᱯᱮᱸᱪ ᱵᱟᱭ ᱵᱩᱡᱽ ᱫᱟᱲᱮᱭᱟᱫᱟ᱾ ᱟᱫᱚ ᱵᱤᱧ ᱮ ᱢᱮᱱ ᱠᱮᱫᱟ, "ᱫᱳ ᱛᱚᱵᱮ ᱜᱚᱲᱚᱢᱤᱧ ᱠᱚᱲᱟ ᱤᱫᱤᱭᱮᱢ᱾" ᱟᱫᱚ ᱛᱳᱭᱳ ᱫᱚ ᱪᱮᱢᱮᱧ ᱜᱤᱫᱽᱨᱟᱹ ᱞᱟᱴᱟ ᱥᱮᱫ ᱤᱫᱤ ᱠᱟᱛᱮᱭ ᱡᱚᱢ ᱦᱚᱴᱚ ᱠᱟᱫᱮᱭᱟᱭ᱾ ᱚᱱᱟ ᱛᱟᱭᱚᱢ ᱪᱮᱢᱮᱧ ᱡᱟᱦᱟᱸ ᱴᱷᱮᱱᱮ ᱛᱳᱯᱳᱱ ᱠᱟᱱ ᱛᱟᱦᱮᱸᱫ, ᱚᱸᱰᱮᱭ ᱦᱮᱡ ᱮᱱᱟᱭ᱾ ᱪᱮᱢᱮᱧ ᱧᱮᱞ ᱠᱟᱛᱮ ᱛᱳᱭᱳ ᱫᱚ ᱠᱟᱹᱣᱢᱟᱹᱣ ᱠᱟᱛᱮ ᱨᱟᱜ ᱨᱟᱜ ᱛᱮᱭ ᱢᱮᱱ ᱠᱮᱫᱟᱭ, "ᱫᱮᱞᱟ ᱜᱚ ᱫᱟᱹᱲ ᱟᱹᱜᱩᱭ ᱢᱮ, ᱟᱢᱤᱡ ᱜᱤᱫᱽᱨᱟᱹ ᱫᱚ ᱵᱤᱧᱮ ᱡᱚᱢ ᱠᱮᱫᱮᱭᱟ᱾ ᱟᱢ ᱫᱚ ᱚᱲᱟᱜ ᱟᱹᱴᱩ ᱯᱟᱹᱴᱩ ᱪᱟᱞᱟᱣ ᱦᱚᱫᱚᱜ ᱢᱮ᱾" ᱪᱮᱢᱮᱧ ᱫᱚ ᱯᱳᱭᱞᱳ ᱵᱟᱭ ᱯᱟᱹᱛᱭᱟᱹᱜ ᱠᱟᱱ ᱛᱟᱦᱮᱸᱫ᱾ ᱚᱱᱟᱛᱮ ᱛᱳᱭᱳ ᱟᱨᱦᱚᱸᱭ ᱢᱮᱱ ᱠᱮᱫᱟ, "ᱦᱮᱸ ᱜᱳ ᱦᱮᱸ, ᱥᱟᱹᱨᱤ ᱥᱟᱹᱨᱤᱧ ᱢᱮᱱ ᱮᱫᱟ᱾" ᱟᱫᱚ ᱪᱮᱢᱮᱧ ᱟᱨ ᱵᱟᱭ ᱫᱮᱨᱤ ᱞᱮᱫᱟ, ᱫᱟᱹᱲ ᱤᱫᱤ ᱠᱮᱫᱟᱭ ᱚᱲᱟᱜ ᱛᱮ᱾ ᱚᱲᱟᱜ ᱛᱮ ᱥᱮᱱ ᱠᱟᱛᱮ ᱧᱮᱞᱮ ᱫᱚ ᱜᱤᱫᱽᱨᱟᱹ ᱵᱟᱹᱱᱩᱜ ᱮ ᱛᱟᱭᱟ᱾ ᱛᱳᱭᱳ ᱡᱟᱦᱟᱸᱭ ᱞᱟᱹᱭ ᱟᱠᱟᱫ ᱚᱱᱟ ᱠᱟᱛᱷᱟ ᱜᱮ ᱥᱟᱹᱨᱤ ᱟᱠᱟᱱᱟ᱾ ᱟᱨ ᱵᱤᱧ ᱫᱚᱭ ᱫᱩᱲᱩᱵ ᱟᱠᱟᱱᱟ᱾ ᱟᱫᱚ ᱪᱮᱢᱮᱧ ᱫᱚ ᱨᱟᱹᱜᱤᱛᱮ ᱢᱮᱫ ᱡᱟᱹᱯᱤᱫ ᱠᱟᱛᱮ ᱵᱤᱧ ᱪᱮᱛᱟᱱ ᱨᱮᱭ ᱫᱚᱱ ᱜᱚᱫ ᱠᱮᱫᱟ᱾ ᱵᱤᱧ ᱫᱚ ᱛᱮᱭᱟᱨ ᱵᱟᱭ ᱛᱟᱦᱮᱸ ᱠᱟᱱ ᱛᱮ ᱚᱱᱟᱛᱮ ᱪᱮᱢᱮᱧ ᱜᱮᱭ ᱫᱟᱲᱮᱭᱮᱱᱟ᱾ ᱢᱩᱪᱟᱹᱫ ᱨᱮ ᱪᱮᱢᱮᱧ ᱫᱚ ᱵᱤᱧ ᱜᱮᱨ ᱴᱩᱠᱨᱟᱹ ᱴᱩᱠᱨᱟᱹ ᱠᱮᱫᱮᱭᱟᱭ ᱟᱨ ᱟᱡ ᱜᱤᱫᱽᱨᱟᱹ ᱯᱟᱸᱡᱟ ᱵᱟᱲᱟ ᱠᱮᱫᱮᱭᱟ᱾ ᱢᱮᱱᱟᱠᱚ ᱩᱱ ᱠᱷᱚᱱ ᱜᱮ ᱪᱮᱢᱮᱧ ᱫᱚ ᱵᱤᱧ ᱜᱮᱨ ᱵᱟᱺᱰᱤ ᱠᱟᱛᱮ ᱞᱟᱡ ᱵᱷᱤᱛᱨᱤ ᱨᱮ ᱜᱤᱫᱽᱨᱟᱹᱭ ᱯᱟᱸᱡᱟ ᱵᱟᱲᱟᱭᱮ ᱛᱟᱭᱟ᱾ ᱠᱟᱹᱦᱱᱤ ᱫᱚ ᱢᱩᱪᱟᱹᱫ ᱮᱱᱟ᱾ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱯᱮ ᱦᱤᱲᱤᱧ ᱛᱟᱵᱚᱱᱟ᱾ ᱡᱚᱦᱟᱨ᱾